ᱛᱮᱦᱮᱧ ᱫᱚ ᱠᱷᱚᱵᱚᱨ ᱯᱮ ᱟᱸᱡᱚᱢᱮᱫ ᱠᱟᱱ ᱱᱤᱭᱟᱹ ᱵᱤᱨ ᱴᱚᱞᱟ ᱟᱛᱳ ᱢᱚᱭᱫᱟᱱ ᱨᱮ᱾ ᱚᱨ ᱢᱮᱪ ᱫᱚ ᱦᱩᱭᱩᱜ ᱠᱟᱱᱟ ᱞᱚᱯᱚᱝ ᱴᱚᱞᱟ ᱪᱟᱪᱚᱞ ᱵᱟᱝᱜᱟᱞ, ᱚᱨ ᱚᱱᱟ ᱵᱤᱪ ᱨᱮ ᱟᱹᱫᱤᱱᱟ, ᱚᱱᱟ ᱦᱚᱸ ᱦᱩᱭᱩᱜ ᱠᱟᱱᱟ ᱵᱟᱝᱜᱟᱞ᱾ ᱱᱩᱠᱩ ᱫᱚ ᱵᱟᱝᱜᱟᱞ ᱟᱨ ᱵᱟᱝᱜᱟᱞ ᱠᱚ ᱴᱟᱠᱨᱟᱣ ᱠᱟᱱᱟ᱾ ᱟᱨ ᱞᱚᱯᱚᱝ ᱴᱚᱞᱟ ᱪᱟᱞᱪᱚᱞ ᱥᱮᱫ ᱨᱮᱱ ᱴᱤᱢ ᱠᱚ ᱜᱳᱞ ᱟᱠᱟᱫᱟ, ᱢᱤᱫ ᱜᱳᱞ ᱠᱚ ᱫᱟᱜᱟᱣ ᱟᱠᱟᱫᱟ᱾ ᱚᱨ ᱟᱹᱫᱤᱱᱟ ᱥᱮᱫ ᱠᱚ ᱜᱳᱞ ᱟᱠᱟᱫᱟ, ᱟᱹᱫᱤᱱᱟ ᱥᱮᱫ ᱫᱚ 0 ᱜᱮ ᱢᱮᱱᱟᱜ ᱠᱚᱣᱟ᱾ ᱟᱨ ᱞᱚᱯᱚᱝ ᱴᱚᱞᱟ ᱪᱟᱪᱚᱞ ᱫᱚ 1 ᱜᱳᱞ ᱛᱮᱠᱚ ᱡᱤᱛᱟᱹᱣ ᱠᱟᱱᱟ᱾ ᱧᱮᱞ ᱢᱮ, ᱛᱤᱱᱟᱹᱜ ᱢᱚᱡᱽ ᱮ ᱱᱩᱭᱮ ᱥᱚᱴ ᱜᱚᱫ ᱠᱟᱫᱟ᱾ अच्छा प्रयास यहाँ पर सोच रहा था। कोई खतरा नहीं होगा यहाँ पर। उनके ऊपर पेनाल्टी पर से। अच्छी पासिंग। फिर से यहाँ पर। ᱟᱢ ᱫᱚ ᱥᱤᱭᱳᱜ ᱫᱚ ᱛᱷᱤᱭᱟᱹ ᱜᱚᱫ ᱟᱢ, ᱩᱱᱤ ᱟᱯᱱᱮ ᱫᱟᱹᱲᱟ ᱥᱮ ᱵᱟᱝ? जैसे जैसे प्रयास करता हुआ 4 नंबर का खिलाड़ी वहाँ पर। ᱦᱮᱸ, ᱵᱟᱭ ᱤᱫᱤᱭᱮᱫ ᱜᱮᱭᱟ᱾ प्रेम हेम्ब्रम, आप जहाँ कहीं भी हैं, प्रेम हेम्ब्रम, आप जहाँ कहीं भी हैं, आप 30-30 दिया है ना? ᱟᱢ ᱡᱟᱦᱟᱸ ᱨᱮᱜᱮ ᱢᱮᱱᱟᱜ ᱢᱮ, ᱟᱢ ᱟᱜᱟᱨ ᱤᱧᱟᱹᱜ ᱟᱣᱟᱡᱽ ᱟᱜᱟᱨ ᱟᱢᱟᱜ ᱞᱩᱛᱩᱨ ᱛᱮ ᱪᱟᱞᱟᱜ ᱠᱟᱱ ᱛᱟᱢ ᱠᱷᱟᱡ, ᱟᱢ ᱠᱚᱢᱮᱱᱴᱨᱤ ᱵᱚᱠᱥ ᱨᱮᱢ ᱦᱤᱡᱩᱜᱼᱟ᱾ ᱦᱳᱭ, ᱱᱚᱝᱠᱟ ᱞᱚᱝ ᱥᱚᱴ ᱱᱩᱠᱩ᱾ अच्छा प्रयास, 15 नंबर खिलाड़ी जो कि मल्हार के टीम से जाने जाते हैं, वो काफी ᱡᱚᱦᱟᱨ ᱜᱮ ᱥᱟᱱᱟᱢ ᱠᱚ, ᱱᱤᱭᱟᱹ ANH news Santal ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱠᱟᱱᱟ ᱵᱤᱨ ᱴᱚᱞᱟ ᱢᱚᱭᱫᱟᱱ ᱨᱮ᱾ ᱱᱚᱸᱰᱮ ᱜᱮ ᱠᱷᱮᱞᱟ ᱞᱮ ᱚᱱᱛᱮ ᱩᱫᱩᱜ ᱢᱮ, ᱱᱟᱥᱮ ᱩᱫᱩᱜ ᱢᱮ, ᱯᱩᱨᱟᱹ ᱩᱫᱩᱜ ᱢᱮ᱾ ᱵᱚᱞᱮ ᱠᱚ ᱦᱮᱡ ᱟᱠᱟᱱᱟ ᱟᱭᱢᱟ ᱡᱮᱞᱮᱧ ᱡᱮᱞᱮᱧ ᱠᱷᱚᱱ ᱠᱷᱮᱞᱳᱰ᱾ ᱱᱚᱸᱰᱮ ᱜᱮ ᱠᱩᱪ ᱯᱷᱟᱭᱱᱮᱞ ᱠᱚ ᱡᱤᱛᱟᱹᱣ ᱠᱟᱱᱟ ᱟᱵᱚ ᱵᱚᱭᱦᱟ ᱜᱮ᱾ ᱟᱫᱚ ᱚᱠᱟ ᱨᱮᱱ ᱠᱟᱱᱟ ᱠᱚ ᱵᱟᱝ ᱠᱟᱱᱟ ᱠᱚ, ᱚᱱᱟ ᱠᱚ ᱠᱩᱞᱤ ᱠᱚᱣᱟ᱾ ᱜᱚᱢᱠᱮ, ᱟᱢᱟᱜ ᱧᱩᱛᱩᱢ ᱪᱮᱫ ᱠᱟᱱᱟ? ᱤᱧᱟᱹᱜ ᱧᱩᱛᱩᱢ ᱫᱚ ᱦᱩᱭᱩᱜ ᱠᱟᱱᱟ ᱵᱤᱥᱣᱚᱡᱤᱛ ᱵᱮᱥᱨᱟ᱾ ᱚᱠᱟᱨᱮᱱ? ᱢᱟᱞᱦᱟᱨ ᱥᱟᱹᱱᱥᱤ᱾ ᱱᱤᱭᱟᱹ ᱚᱠᱟ ᱯᱟᱲᱟᱜ ᱠᱟᱱᱟ? ᱞᱚᱯᱚᱱ ᱴᱚᱞᱟ, ᱪᱟᱪᱚᱞ᱾ ᱵᱟᱝᱜᱟᱞ, ᱵᱟᱝᱜᱟᱞ᱾ ᱦᱮᱸ, ᱛᱷᱟᱱᱟ ᱦᱩᱭᱩᱜ ᱠᱟᱱ ᱛᱟᱞᱮᱭᱟ ᱟᱞᱮᱭᱟᱜ ᱪᱟᱪᱚᱞ ᱟᱨ ᱵᱞᱚᱠ ᱦᱩᱭᱩᱜ ᱠᱟᱱᱟ ᱢᱟᱞᱛᱤᱯᱩᱨ᱾ ᱢᱟᱞᱛᱤᱯᱩᱨ, ᱦᱮᱸ᱾ ᱛᱚᱵᱮ ᱱᱚᱰᱮ ᱵᱤᱨᱴᱚᱞᱟ ᱟᱛᱳ ᱨᱮ ᱦᱮᱡ ᱠᱟᱛᱮᱫ ᱟᱨ ᱱᱤᱭᱟᱹ ᱯᱷᱩᱴᱵᱚᱞ ᱠᱷᱮᱞᱳᱰ ᱨᱮ ᱪᱮᱫ ᱞᱮᱠᱟ ᱟᱹᱭᱠᱟᱹᱣ ᱮᱱᱟ? ᱟᱹᱰᱤ ᱱᱟᱯᱟᱭ ᱞᱮ ᱟᱹᱭᱠᱟᱹᱣ ᱠᱮᱫᱟ᱾ ᱱᱚᱜᱼᱚᱭ ᱵᱤᱨᱴᱚᱞᱟ ᱨᱮᱱ ᱵᱚᱭᱦᱟ ᱠᱚ ᱟᱞᱮ ᱜᱟᱛᱮ ᱠᱚ ᱮᱢᱟᱜ ᱞᱮᱭᱟ, ᱟᱹᱰᱤ ᱨᱟᱹᱥᱠᱟᱹ ᱞᱮ ᱵᱩᱡᱷᱟᱹᱣ ᱠᱮᱫᱟ, ᱟᱹᱰᱤ ᱱᱟᱯᱟᱭ ᱠᱚ ᱜᱟᱛᱮ ᱠᱮᱫ ᱞᱮᱭᱟ, ᱟᱹᱰᱤ ᱱᱟᱯᱟᱭ ᱞᱮ ᱵᱩᱡᱷᱟᱹᱣ ᱠᱮᱫᱟ᱾ ᱛᱚ ᱡᱚᱛᱚ ᱠᱚᱜᱮ ᱟᱹᱰᱤ ᱥᱟᱨᱦᱟᱣ᱾ ᱦᱮᱸ᱾ ᱟᱨ ᱟᱯᱮ ᱜᱮ ᱯᱷᱟᱭᱱᱮᱞ ᱯᱮ ᱩᱛᱨᱟᱹᱣ ᱠᱟᱱᱟ? ᱦᱮᱸ, ᱟᱞᱮ ᱜᱮ ᱯᱷᱟᱭᱱᱮᱞ᱾ ᱟᱪᱪᱷᱟ᱾ ᱛᱤᱱᱟᱹᱜ ᱮᱱᱴᱨᱤ ᱯᱷᱤᱥ ᱛᱟᱦᱮᱸ ᱠᱟᱱᱟ? ᱮᱱᱴᱨᱤ ᱯᱷᱤ ᱛᱟᱦᱮᱸ ᱠᱟᱱᱟ 3500᱾ 3500, ᱦᱮᱸ᱾ ᱟᱪᱪᱷᱟ᱾ ᱛᱚᱵᱮ ᱱᱚᱰᱮ ᱠᱚ ᱡᱚ ᱠᱚᱢᱤᱴᱤ, ᱟᱨ ᱱᱩᱠᱩ ᱟᱯᱮ ᱪᱮᱫ ᱞᱮᱠᱟ ᱠᱚ ᱠᱚᱱᱴᱮᱠᱴ ᱞᱮᱱᱛᱮ? ᱱᱚᱝᱠᱟ ᱫᱚ ᱦᱩᱭᱱᱟ, ᱟᱞᱮ ᱢᱟᱱᱮ ᱦᱳᱣᱟᱴᱥᱮᱯ ᱛᱮᱠᱚ ᱤᱭᱟᱹ ᱞᱮᱫᱟ, ᱟᱫᱚ ᱚᱸᱰᱮ ᱠᱷᱚᱡ ᱟᱞᱮ ᱠᱚ ᱮᱢᱟᱜ ᱞᱮ ᱛᱟᱦᱮᱱᱚᱜ᱾ ᱦᱮᱸ᱾ ᱟᱫᱚ ᱚᱱᱠᱟ ᱛᱮᱜᱮ ᱜᱟᱯᱟᱞᱢᱟᱨᱟᱣ ᱦᱩᱭ ᱞᱮᱱᱟ᱾ ᱦᱮᱸ, ᱦᱮᱸ᱾ ᱟᱨ ᱛᱟᱨᱯᱚᱨ ᱚᱸᱰᱮ ᱠᱷᱚᱡ ᱜᱮ ᱠᱟᱛᱷᱟ ᱜᱟᱯᱟᱞᱢᱟᱨᱟᱣ ᱦᱩᱭ ᱠᱟᱛᱮ ᱟᱞᱮ ᱞᱮ ᱢᱮᱱ ᱠᱮᱫᱟ, "ᱵᱟᱝ, ᱟᱞᱮ ᱞᱮ ᱦᱟᱛᱟᱣ ᱜᱮᱭᱟ᱾" ᱦᱮᱸ᱾ ᱟᱫᱚ ᱱᱤᱝᱠᱟ ᱛᱮᱜᱮ᱾ ᱯᱷᱟᱥᱴ ᱯᱨᱟᱭᱤᱡᱽ ᱛᱤᱱᱟᱹᱜ ᱮᱱᱟ? ᱯᱷᱟᱥᱴ ᱦᱩᱭᱩᱜ ᱠᱟᱱᱟ 20,000 ᱟᱨ ᱥᱮᱠᱮᱱᱰ ᱦᱩᱭᱩᱜ ᱠᱟᱱᱟ 15,000᱾ ᱚ, ᱴᱷᱤᱠ᱾ ᱟᱨ ᱱᱚᱰᱮ ᱡᱚ ᱨᱟᱹᱥᱠᱟᱹ ᱟᱹᱭᱠᱟᱹᱜ ᱠᱟᱱᱟ ᱵᱚᱭᱦᱟ, ᱱᱤᱭᱟᱹ ᱯᱷᱟᱭᱱᱟᱞ ᱡᱤᱛᱟᱹᱣ ᱠᱟᱛᱮ? ᱞᱟᱹᱭ ᱯᱮ᱾ ᱮᱠᱫᱚᱢ ᱟᱹᱰᱤ ᱨᱟᱹᱥᱠᱟᱹ ᱞᱮ ᱟᱹᱭᱠᱟᱹᱣ᱾ ᱦᱮᱸ, ᱮᱠᱫᱚᱢ᱾ ᱯᱨᱟᱭᱤᱡᱽ ᱠᱚ ᱦᱟᱹᱴᱤᱧ ᱟᱠᱚ ᱥᱮ ᱧᱟᱢᱟ, ᱟᱫᱚ ᱚᱱᱟ ᱵᱚᱱ ᱧᱮᱞ ᱦᱚᱪᱚ ᱠᱚᱣᱟ᱾ ᱟᱨ ᱫᱮᱞᱟ ᱦᱟᱸᱜ, ᱟᱨ ᱚᱠᱚᱭᱴᱟᱜ ᱠᱚ ᱦᱟᱨᱟᱣ ᱟᱠᱟᱱ, ᱩᱱᱠᱩ ᱦᱚᱸ ᱠᱩᱞᱤ ᱠᱚᱣᱟ᱾ ᱫᱮᱞᱟ, ᱟᱨ ᱞᱟᱦᱟ ᱥᱮᱫ ᱤᱧ ᱧᱮᱞ ᱦᱚᱪᱚᱭᱮᱫ ᱯᱮᱭᱟ᱾ ᱪᱮᱫ ᱞᱮᱠᱟ ᱠᱷᱮᱞᱳᱰ ᱮᱢ ᱟᱹᱭᱠᱟᱹᱣ ᱠᱮᱫᱟ? ᱱᱚᱰᱮ ᱜᱟᱛᱮ ᱟᱹᱰᱤ ᱱᱟᱯᱟᱭ ᱵᱩᱡᱷᱟᱹᱣ ᱮᱱᱟ, ᱟᱨ ᱠᱚᱢᱤᱴᱤ, ᱞᱮᱯᱷᱟᱨᱤ ᱟᱨ ᱥᱟᱱᱟᱢ ᱫᱚᱨᱥᱚᱠ ᱠᱚ ᱟᱹᱰᱤ ᱱᱟᱯᱟᱭ ᱥᱚᱦᱚᱡᱳᱜᱤᱛᱟ ᱠᱚ ᱮᱢᱟᱜ ᱞᱮᱭᱟ᱾ ᱟᱹᱰᱤ ᱱᱟᱯᱟᱭ ᱜᱤᱧ ᱵᱩᱡᱷᱟᱹᱣ ᱠᱮᱫᱟ ᱱᱚᱰᱮ᱾ ᱧᱩᱛᱩᱢ ᱪᱮᱫ ᱜᱚᱢᱠᱮ? ᱟᱹᱞᱤᱧᱟᱜ ᱧᱩᱛᱩᱢ ᱫᱚ ᱥᱮᱢᱚᱞ ᱢᱩᱨᱢᱩ᱾ ᱚᱠᱟᱨᱮᱱ? ᱟᱹᱫᱤᱱᱟ ᱯᱟᱺᱰᱩᱣᱟᱹ᱾ ᱛᱚᱵᱮ ᱛᱤᱱᱟᱹᱜ ᱴᱤᱢ ᱟᱯᱮ ᱦᱮᱱᱟᱜ ᱯᱮᱭᱟ? ᱛᱤᱱᱟᱹᱜ ᱦᱚᱲ ᱦᱮᱱᱟᱜ ᱯᱮᱭᱟ ᱚᱸᱰᱮ? ᱟᱞᱮ 15 ᱡᱚᱱ ᱞᱮ ᱦᱮᱡ ᱠᱟᱱᱟ᱾ 15 ᱡᱚᱱ᱾ ᱛᱚᱵᱮ ᱱᱤᱭᱟᱹ ᱠᱷᱮᱞᱳᱰ ᱨᱮ ᱪᱮᱫ ᱞᱮᱠᱟ ᱟᱹᱭᱠᱟᱹᱣ ᱮᱱᱟ? ᱦᱮᱸ, ᱢᱚᱡᱽ ᱜᱮ ᱟᱹᱭᱠᱟᱹᱣ ᱮᱱᱟ᱾ ᱵᱤᱦᱟᱨ ᱥᱟᱛᱮ ᱦᱚᱸ ᱧᱟᱯᱟᱢ ᱦᱩᱭᱱᱟ, ᱵᱤᱦᱟᱨ ᱨᱮᱱ ᱠᱷᱤᱞᱟᱲᱤ ᱥᱟᱛᱮ ᱦᱚᱸ ᱟᱨ ᱵᱟᱝᱜᱟᱞ ᱨᱮᱱ ᱠᱷᱤᱞᱟᱲᱤ ᱥᱟᱛᱮ ᱦᱚᱸ᱾ ᱢᱚᱡᱽ ᱜᱮ ᱵᱩᱡᱷᱟᱹᱣ ᱮᱱᱟ᱾ ᱛᱚᱵᱮ ᱟᱯᱮ ᱜᱮ ᱥᱮᱠᱮᱱᱰ ᱜᱮ? ᱦᱮᱸ, ᱟᱞᱮ ᱫᱚ ᱨᱟᱱᱟᱨᱥ ᱫᱚᱞ᱾ ᱛᱚᱵᱮ ᱫᱩᱠ ᱟᱞᱚᱯᱮ ᱵᱩᱡᱷᱟᱹᱣᱟ᱾ ᱦᱮᱸ, ᱚᱱᱟ ᱫᱚ ᱦᱟᱨ ᱡᱤᱛ ᱫᱚ ᱛᱟᱦᱮᱱ ᱜᱮᱭᱟ ᱵᱚᱞᱮ, ᱟᱫᱚ ᱛᱷᱚᱲᱟ ᱜᱟᱱ ᱟᱞᱮᱭᱟᱜ ᱜᱟᱹᱞᱛᱤ ᱠᱟᱠᱷᱟᱱᱟᱜ ᱛᱮ ᱯᱨᱟᱭᱟᱥ ᱠᱚᱢ ᱛᱟᱦᱮᱸ ᱞᱮᱱ ᱛᱟᱞᱮᱭᱟ, ᱚᱱᱟ ᱠᱷᱟᱹᱛᱤᱨ ᱛᱮ ᱠᱚᱢᱡᱳᱨ ᱧᱚᱜ ᱛᱟᱦᱮᱱ, ᱚᱱᱟ ᱠᱷᱟᱹᱛᱤᱨ ᱛᱮᱜᱮ ᱵᱷᱩᱞ ᱢᱟᱛᱨᱟ ᱜᱮ ᱦᱟᱨᱟᱣ ᱫᱚ, ᱵᱷᱩᱞ ᱛᱟᱦᱮᱸ ᱞᱮᱱ ᱛᱟᱞᱮᱭᱟ ᱢᱤᱫᱴᱮᱱ, ᱤᱱᱟᱹ ᱠᱷᱟᱹᱛᱤᱨ ᱛᱮᱜᱮ ᱦᱟᱨᱟᱣ ᱠᱟᱱᱟᱞᱮ᱾ ᱦᱮᱸ, ᱟᱫᱚ ᱚᱱᱠᱟ ᱦᱩᱭᱩᱜ ᱠᱟᱱ ᱜᱮᱭᱟ᱾ ᱟᱹᱰᱤ ᱥᱟᱨᱦᱟᱣ ᱡᱚ ᱱᱤᱭᱟᱹ ᱯᱮ ᱮᱢ ᱮᱱᱟ ᱤᱱᱴᱟᱨᱵᱷᱤᱭᱩ᱾ ᱡᱚᱦᱟᱨ᱾ ᱟᱹᱰᱤ ᱵᱮᱥ ᱜᱤᱧ ᱵᱩᱡᱷᱟᱹᱣ ᱠᱮᱫᱟ ᱵᱩᱡᱷᱟᱹᱣ ᱫᱚ ᱤᱧ ᱫᱚ᱾ ᱟᱫᱚ ᱵᱟᱹᱠᱤ ᱯᱞᱮᱭᱟᱨ ᱦᱚᱸ ᱯᱟᱥᱮᱡ ᱢᱚᱡᱽ ᱜᱮᱠᱚ ᱟᱹᱭᱠᱟᱹᱣ ᱠᱮᱫᱟ, ᱧᱮᱧᱮᱞ ᱫᱚᱨᱥᱚᱠ ᱦᱚᱸ ᱯᱟᱥᱮᱡ ᱟᱹᱰᱤ ᱢᱚᱡᱽ ᱜᱮᱠᱚ ᱟᱹᱭᱠᱟᱹᱣ ᱠᱮᱫᱟ, ᱠᱟᱨᱚᱱ ᱢᱟᱱᱮ ᱟᱞᱮ ᱫᱚ ᱵᱟᱝᱜᱟᱞ ᱵᱟᱝᱜᱟᱞ ᱞᱮ ᱛᱟᱦᱮᱸ ᱠᱟᱱᱟ ᱛᱚ ᱯᱷᱟᱭᱱᱟᱞ ᱨᱮ᱾ ᱦᱮᱸ᱾ ᱱᱤᱭᱟᱹ ᱜᱮ ᱯᱟᱥᱮᱡ ᱢᱤᱫᱴᱮᱱ ᱟᱠᱚᱨᱥᱚᱱ ᱞᱮᱠᱟ ᱢᱤᱫᱴᱮᱱ ᱤᱭᱟᱹ ᱪᱮᱫ ᱠᱚ ᱢᱮᱱᱟ, ᱢᱟᱱᱮ ᱚᱨ ᱧᱟᱢᱚᱜ ᱞᱮᱠᱟ᱾ ᱦᱮᱸ, ᱦᱮᱸ᱾ ᱛᱚ ᱟᱹᱰᱤ ᱢᱚᱡᱽ ᱞᱮ ᱟᱹᱭᱠᱟᱹᱣ ᱠᱮᱫᱟ ᱟᱹᱭᱠᱟᱹᱣ ᱫᱚ᱾ ᱴᱷᱤᱠ, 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 ᱴᱷᱤᱠ᱾ ᱟᱯᱮ ᱵᱚᱭᱦᱟ, ᱟᱯᱮ ᱪᱮᱫ ᱯᱮ ᱢᱮᱱᱟ ᱜᱮᱭᱟ ᱱᱤᱭᱟᱹ ᱠᱷᱮᱞ? ᱟᱞᱮ ᱫᱚ ᱪᱮᱫ ᱞᱮ ᱢᱮᱱᱟ, ᱤᱧ ᱢᱟ ᱰᱟᱹᱱᱰᱤ ᱦᱩᱨᱞᱟᱹᱭᱤᱡ ᱦᱚᱲ, ᱟᱫᱚ ᱚᱱᱮ, ᱦᱮᱸ, ᱞᱟᱭᱤᱥᱢᱮᱱ᱾ ᱟᱫᱚ ᱠᱷᱮᱞᱳᱰᱤᱧ ᱧᱮᱞ ᱠᱮᱫ ᱛᱟᱠᱚᱣᱟ ᱱᱤᱭᱟᱹ ᱯᱷᱟᱭᱱᱮᱞ ᱜᱟᱛᱮ, ᱵᱤᱦᱟᱨ, ᱢᱚᱛᱞᱚᱵ ᱵᱟᱝᱜᱟᱞ ᱵᱟᱝᱜᱟᱞ ᱜᱮ ᱡᱚᱥ ᱮᱱᱟ ᱠᱚ, ᱢᱤᱫ ᱥᱮᱫ ᱨᱮᱱ ᱜᱮ᱾ ᱵᱟᱹᱲᱦᱤᱭᱟᱹ ᱵᱷᱟᱜᱮ ᱠᱚ ᱜᱟᱛᱮᱭᱮᱱᱟ᱾ ᱟᱨᱚ ᱤᱱᱟᱹ ᱠᱷᱚᱡ ᱫᱚ ᱪᱮᱫ ᱤᱧ ᱞᱟᱹᱭᱟ? ᱦᱮᱸ, ᱵᱟᱝ, ᱟᱨ ᱱᱩᱭ ᱦᱮᱸ, ᱚᱱᱠᱟ ᱜᱮ ᱵᱩᱡᱷᱟᱹᱣ ᱠᱟᱜ ᱢᱮ, ᱠᱚᱢᱤᱴᱤ ᱨᱮᱱ ᱟᱫᱷᱟ ᱥᱚᱫᱚᱥ᱾ ᱵᱟᱝ, ᱟᱨ ᱱᱩᱭ ᱫᱟᱫᱟ ᱴᱷᱮᱡ ᱜᱮᱞᱮ ᱦᱮᱡ ᱠᱟᱱᱟ, ᱟᱹᱰᱤ ᱢᱚᱡᱽ ᱮ ᱫᱚᱦᱚ ᱟᱠᱟᱫ ᱞᱮᱭᱟ᱾ ᱟᱨ ᱦᱮᱸ, ᱟᱹᱰᱤ ᱟᱹᱰᱤ ᱥᱟᱨᱦᱟᱣ ᱱᱩᱭ ᱫᱟᱫᱟ ᱦᱚᱸ, ᱴᱷᱤᱠ ᱜᱮᱭᱟ᱾ ᱟᱨ ᱱᱤᱭᱟᱹ ᱜᱮ ᱟᱹᱰᱤ ᱟᱹᱰᱤ ᱥᱟᱨᱦᱟᱣ ᱫᱟᱫᱟ ᱟᱢ, ᱴᱷᱤᱠ ᱜᱮᱭᱟ᱾ 2000 से सम्मानित करेंगे। जोरदार तालियों के साथ स्वागत करेंगे। ᱯᱨᱚᱛᱷᱚᱢ ᱯᱩᱨᱚᱥᱠᱟᱨ ᱫᱚ 20,000 ᱴᱟᱠᱟ ᱛᱮ ᱵᱚ ᱥᱚᱢᱢᱟᱱᱤᱛ ᱠᱚᱣᱟ᱾ ᱟᱨ ᱞᱟᱦᱟ ᱥᱮᱫ ᱦᱤᱡᱩᱜ ᱵᱮᱱ ᱟᱵᱮᱱ᱾ ᱡᱚᱛᱚ ᱦᱚᱲ ᱜᱮ ᱛᱟᱹᱞᱤ ᱠᱟᱛᱮ ᱵᱚᱱ ᱥᱟᱯᱳᱨᱴ ᱠᱚᱣᱟ᱾ ᱟᱹᱰᱤ ᱨᱟᱹᱥᱠᱟᱹ ᱨᱮᱭᱟᱜ ᱠᱟᱛᱷᱟ, ᱡᱩᱫᱤ ᱦᱤᱡᱩᱜ ᱠᱟᱱ ᱫᱤᱱ ᱦᱚᱸ ᱟᱨᱦᱚᱸ ᱱᱚᱝᱠᱟ ᱜᱮ ᱞᱮ ᱯᱨᱳᱜᱨᱟᱢᱟ ᱟᱨ ᱞᱮ ᱜᱟᱛᱮ ᱦᱚᱪᱚ ᱟᱨ ᱱᱤᱭᱟᱹ ᱠᱚ ᱢᱚᱡᱽ ᱯᱮᱲᱟ ᱞᱮ ᱫᱚᱦᱚ ᱫᱟᱲᱮ᱾ ᱱᱤᱭᱟᱹ ᱦᱤᱡᱩᱜ ᱠᱟᱱ ᱫᱤᱱ ᱫᱚ ᱞᱮ ᱠᱳᱥᱤᱥᱟ᱾ ᱱᱤᱭᱟᱹ ᱫᱚ 20,000, 15,000 ᱛᱟᱦᱮᱸ ᱠᱟᱱᱟ, ᱦᱤᱡᱩᱜ ᱠᱟᱱ ᱫᱤᱱ ᱫᱚ 50,000 ᱟᱨ 40,000 ᱞᱮ ᱫᱚᱦᱚᱭᱟ᱾ ᱚᱱᱟ ᱥᱟᱶ ᱥᱟᱶᱛᱮ ᱮᱱᱮᱡ ᱠᱩᱲᱤ ᱠᱚᱲᱟ ᱞᱮ ᱱᱮᱣᱛᱟ ᱟᱹᱜᱩ ᱯᱮᱭᱟ᱾ ᱦᱮᱸ, ᱢᱟ ᱛᱚᱵᱮ ᱡᱚᱛᱚ ᱠᱚ᱾